ᱦᱮᱞᱳ, ᱦᱟᱭ ᱜᱟᱛᱮ ᱠᱚ, ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱨ ᱱᱤᱛᱚᱜ ᱫᱚ ᱱᱟᱦᱟᱜ ᱛᱟᱵᱚᱱ ᱤᱧ ᱱᱟᱦᱟᱜ ᱦᱟᱹᱠᱩ ᱜᱚᱡ ᱥᱮᱫ ᱤᱧ ᱚᱰᱚᱠ ᱟᱠᱟᱱᱟ᱾ ᱟᱨ ᱤᱧ ᱥᱩᱢᱩᱝ ᱫᱚ ᱱᱟᱦᱟᱜ ᱵᱟᱝᱟ, ᱟᱞᱮ ᱟᱹᱛᱩ ᱨᱮ ᱡᱟᱦᱟᱸ ᱛᱤᱱᱟᱹᱜ ᱠᱚᱲᱟ ᱱᱟᱦᱟᱜ ᱢᱮᱱᱟᱜ ᱠᱚᱣᱟ, ᱡᱷᱚᱛᱚ ᱦᱚᱲ ᱜᱮ ᱱᱟᱦᱟᱜ ᱛᱮᱦᱮᱧ ᱫᱚ ᱦᱟᱹᱠᱩ ᱜᱚᱡ ᱱᱟᱦᱟᱜ ᱞᱮ ᱥᱮᱱᱚᱜ ᱠᱟᱱᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱛᱟᱵᱚᱱ ᱦᱟᱹᱠᱩ ᱜᱚᱡ ᱥᱮᱫ ᱠᱷᱚᱱ ᱜᱮ ᱱᱟᱦᱟᱜ ᱵᱚᱱ ᱮᱛᱚᱦᱚᱵᱟ᱾ ᱟᱨ ᱛᱮᱦᱮᱧᱟᱜ ᱵᱷᱤᱰᱤᱭᱳ ᱫᱚ ᱱᱟᱦᱟᱜ ᱵᱚᱦᱩᱛ ᱮᱱᱴᱟᱨᱴᱮᱱᱢᱮᱱᱴ ᱯᱨᱚᱯᱳᱡᱟᱞ ᱨᱮᱜᱮ ᱱᱟᱦᱟᱜ ᱛᱟᱦᱮᱱᱟ᱾ ᱟᱨ ᱛᱮᱦᱮᱧ ᱱᱟᱦᱟᱜ ᱚᱠᱟ ᱠᱚᱨᱮ ᱦᱟᱹᱠᱩ ᱞᱮ ᱟᱨᱮᱡᱮᱫ ᱠᱚᱣᱟ, ᱪᱮᱫ ᱞᱮᱠᱟ ᱞᱮ ᱟᱨᱮᱡᱮᱫ ᱠᱚᱣᱟ ᱟᱨ ᱛᱤᱱᱟᱹᱜ ᱞᱮ ᱥᱟᱵᱮᱫ ᱠᱚᱣᱟ, ᱡᱷᱚᱛᱚ ᱤᱧ ᱵᱟᱲᱟᱭ ᱦᱚᱪᱚ ᱯᱮᱭᱟ ᱱᱟᱦᱟᱜ ᱛᱟᱵᱚᱱ᱾ ᱟᱨ ᱧᱮᱞᱟᱵᱚᱱ ᱢᱩᱪᱟᱹᱫ ᱫᱷᱟᱹᱨᱤᱡ᱾ ᱛᱮᱦᱮᱧ ᱫᱚ ᱱᱟᱦᱟᱜ ᱮᱱᱴᱟᱨᱴᱮᱱᱢᱮᱱᱴ ᱵᱞᱚᱜ ᱵᱷᱤᱰᱤᱭᱳ ᱜᱮ ᱱᱟᱦᱟᱜ ᱦᱩᱭᱩᱜ ᱠᱟᱱᱟ ᱛᱟᱵᱚᱱ᱾ ᱟᱨ ᱧᱮᱞᱟᱵᱚᱱ, ᱟᱵᱚ ᱦᱚᱸᱵᱚᱱ ᱠᱩᱥᱤᱜᱼᱟ, ᱟᱞᱮ ᱦᱚᱸᱞᱮ ᱠᱩᱥᱤᱜᱼᱟ᱾ ᱫᱮᱞᱟ ᱵᱚᱱ ᱛᱚᱵᱮ ᱛᱮᱦᱮᱧᱟᱜ ᱵᱞᱚᱜ ᱵᱷᱤᱰᱤᱭᱳ ᱵᱚᱱ ᱮᱛᱚᱦᱚᱵᱟ᱾ ᱛᱮᱦᱮᱧᱟᱜ ᱵᱷᱤᱰᱤᱭᱳ ᱮᱛᱚᱦᱚᱵ ᱢᱟᱲᱟᱝ ᱨᱮ ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱵᱞᱚᱜ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ ᱛᱟᱵᱚᱱ, ᱪᱮᱫ ᱞᱮᱠᱟ ᱢᱮᱱᱟᱜ ᱯᱮᱭᱟ? ᱟᱥᱟ ᱤᱧ ᱵᱷᱟᱹᱜᱤ ᱨᱮᱯᱮ ᱛᱟᱦᱮᱱᱟ ᱟᱨ ᱤᱧ ᱦᱚᱸ ᱵᱷᱟᱹᱜᱤ ᱨᱮ ᱢᱤᱱᱟᱹᱧᱟ᱾ ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱨᱮᱜᱮ᱾ ᱦᱟᱹᱠᱩ ᱱᱟᱦᱟᱜ ᱞᱮ ᱟᱨᱮᱡᱮᱫ ᱠᱚ ᱛᱟᱦᱮᱸᱫ ᱟᱨ ᱟᱹᱰᱤ ᱡᱳᱨ ᱞᱮ ᱞᱟᱸᱜᱟ ᱟᱠᱟᱱᱟ ᱟᱨ ᱱᱤᱛᱚᱜ ᱫᱚ ᱦᱟᱯ ᱴᱟᱭᱤᱢᱚᱜ ᱠᱟᱱᱟᱞᱮ᱾ ᱩᱱᱠᱩ ᱧᱮᱞᱮᱫ ᱯᱮ ᱯᱩᱸᱰᱟᱜ ᱠᱚ ᱚᱨ ᱧᱚᱜᱮᱜᱼᱟ ᱠᱟᱹᱴᱤᱡ᱾ ᱯᱩᱸᱰᱟᱜ ᱱᱟᱦᱟᱜ ᱚᱨ ᱧᱚᱜᱮᱜᱼᱟ ᱠᱚ, ᱚᱱᱟ ᱠᱚᱛᱮ ᱦᱟᱯ ᱴᱟᱭᱤᱢ ᱪᱟᱹᱞᱩ ᱟᱠᱟᱱᱟ ᱟᱨ ᱟᱞᱮ ᱫᱚ ᱱᱟᱦᱟᱜ ᱱᱚᱜᱼᱚᱭ ᱵᱤᱥᱠᱩᱴ ᱠᱚ ᱮᱢ ᱧᱚᱜ ᱟᱠᱟᱫ ᱞᱮᱭᱟ᱾ ᱟᱨ ᱦᱟᱹᱠᱩ ᱫᱚ ᱱᱟᱦᱟᱜ ᱛᱤᱱᱟᱹᱜ ᱞᱮ ᱜᱚᱡᱮᱫ ᱠᱚᱣᱟ ᱢᱩᱪᱟᱹᱫ ᱱᱟᱦᱟᱜ ᱡᱚᱛᱚ ᱱᱟᱦᱟᱜ ᱞᱮ ᱧᱮᱞ ᱦᱚᱪᱚ ᱯᱮᱭᱟ᱾ ᱟᱨ ᱵᱚᱛᱚᱞ ᱱᱟᱦᱟᱜ, ᱵᱚᱛᱚᱞ ᱫᱚ ᱚᱠᱟᱨᱮ ᱵᱟᱭ ᱧᱮᱞᱚᱜ ᱠᱟᱱᱟ ᱠᱮᱢᱮᱨᱟ ᱨᱮᱦᱚᱸ, ᱚᱱᱟ ᱡᱷᱟᱯᱥᱟ ᱫᱷᱟᱨᱟ ᱧᱮᱞᱚᱜ ᱠᱟᱱᱟ ᱛᱚ, ᱱᱤᱞ ᱵᱚᱛᱚᱞ ᱡᱷᱟᱯᱥᱟ ᱧᱮᱞᱚᱜ ᱠᱟᱱᱟ᱾ ᱟᱨ ᱫᱟᱜ ᱫᱚ ᱱᱟᱦᱟᱜ ᱛᱟᱵᱚᱱ ᱱᱚᱜᱼᱚᱭ ᱱᱚᱰᱮ, ᱟᱨ ᱦᱟᱹᱠᱩ ᱱᱟᱦᱟᱜ ᱛᱤᱱᱟᱹᱜ ᱢᱮᱱᱟᱜ ᱠᱚᱣᱟ ᱩᱱᱠᱩ ᱱᱟᱦᱟᱜ ᱧᱮᱞ ᱦᱚᱪᱚ ᱵᱚᱱᱟ ᱡᱚᱛᱚ ᱱᱟᱦᱟᱜ᱾ ᱟᱨ ᱛᱮᱦᱮᱧ ᱫᱚ ᱱᱟᱦᱟᱜ ᱟᱞᱮ ᱫᱚ ᱚᱞ ᱴᱳᱴᱟᱞ ᱜᱮ ᱱᱟᱦᱟᱜ ᱟᱹᱛᱩ ᱨᱮᱱ ᱥᱟᱨᱟ ᱠᱚᱲᱟ ᱜᱮ ᱱᱟᱦᱟᱜ ᱡᱚᱛᱚ ᱞᱮ ᱦᱮᱡ ᱪᱟᱵᱟ ᱟᱠᱟᱱᱟ ᱟᱨ ᱡᱚᱛᱚ ᱞᱮ ᱥᱟᱵ ᱠᱟᱱᱟ ᱪᱮ ᱵᱟᱝ ᱱᱚᱣᱟ ᱠᱮᱢᱮᱨᱟ ᱨᱮ ᱱᱟᱦᱟᱜ᱾ ᱧᱮᱞᱮᱫ ᱯᱮ ᱱᱟᱦᱟᱜ ᱚᱱᱠᱟ ᱦᱮᱱᱟᱜ ᱞᱮᱭᱟ ᱱᱟᱦᱟᱜ ᱡᱚᱛᱚ ᱜᱮ᱾ ᱟᱨ ᱟᱹᱛᱩ ᱨᱮ ᱡᱟᱦᱟᱸ ᱛᱤᱱᱟᱹᱜ ᱢᱮᱱᱟᱜ ᱞᱮᱭᱟ ᱩᱱᱠᱩ ᱫᱚ ᱱᱟᱦᱟᱜ ᱡᱚᱛᱚ ᱜᱮᱞᱮ ᱦᱮᱡ ᱟᱠᱟᱱᱟ᱾ ᱟᱞᱮ ᱫᱚ ᱱᱟᱦᱟᱜ ᱱᱚᱰᱮ ᱫᱚ ᱦᱟᱹᱠᱩ ᱛᱤᱱᱟᱹᱜ ᱞᱮ ᱜᱚᱡᱮᱫ ᱠᱚᱣᱟ ᱛᱤᱱᱟᱹᱜ ᱫᱚ ᱵᱟᱝᱟ ᱱᱟᱦᱟᱜ, ᱚᱱᱟ ᱫᱚ ᱢᱩᱪᱟᱹᱫ ᱱᱟᱦᱟᱜ ᱞᱮ ᱧᱮᱞ ᱦᱚᱪᱚ ᱯᱮᱭᱟ ᱛᱟᱵᱚᱱ ᱱᱟᱦᱟᱜ, ᱦᱮᱸ ᱥᱮ᱾ ᱟᱨ ᱱᱚᱜᱼᱚ ᱱᱚᱝᱠᱟ ᱱᱟᱦᱟᱜ ᱛᱟᱵᱚᱱ ᱟᱹᱰᱤ ᱡᱳᱨ ᱠᱚ ᱟᱨᱮᱡᱮᱜᱼᱟ᱾ ᱱᱚᱜᱼᱚ ᱱᱟ ᱵᱷᱩᱜᱟᱹᱜ ᱱᱟᱦᱟᱜ ᱫᱟᱜ ᱨᱮᱞᱮ ᱟᱨᱮᱡᱟ᱾ ᱱᱚᱰᱮ ᱦᱟᱹᱠᱩ ᱢᱮᱱᱟᱜ ᱠᱚ ᱛᱟᱦᱮᱱᱟ᱾ ᱟᱨ ᱱᱩᱜᱼᱩ ᱱᱚᱰᱮ ᱦᱟᱛᱟᱣ ᱠᱟᱱ ᱛᱟᱦᱮᱱᱟ, ᱵᱟᱹᱢᱵᱤ ᱢᱤᱫᱴᱟᱝ ᱛᱟᱞᱮ ᱥᱟᱵ ᱞᱮᱫᱮ ᱛᱟᱦᱮᱱᱟ, ᱯᱩᱪᱩᱡ ᱠᱮᱫᱟᱭ᱾ ᱱᱩᱜᱼᱩ ᱱᱚᱛᱮ ᱨᱮ ᱥᱟᱵ ᱟᱠᱟᱫᱮ, ᱧᱮᱞᱮ ᱯᱮ ᱱᱟᱦᱟᱜ ᱛᱤᱱᱟᱹᱜ ᱢᱟᱨᱟᱝ ᱪᱚ ᱵᱟᱹᱢᱵᱤ ᱱᱟᱦᱟᱜ ᱥᱟᱵ ᱟᱠᱟᱫᱮ, ᱦᱩᱰᱤᱧ ᱫᱷᱟᱨᱟ ᱜᱮᱭᱟ ᱯᱟᱞᱮ᱾ ᱚ, ᱫᱩᱬᱤ ᱞᱮᱠᱟ ᱫᱷᱟᱨᱟ ᱜᱮᱭᱟ ᱱᱩᱭ ᱫᱚ, ᱦᱩᱰᱤᱧ ᱜᱮᱭᱟ ᱱᱟᱦᱟᱜ᱾ ᱟᱨ ᱛᱤᱱᱟᱹᱜ ᱢᱟᱨᱟᱝ ᱢᱟᱨᱟᱝ ᱠᱚ ᱱᱟᱦᱟᱜ ᱞᱮ ᱥᱟᱵᱮᱫ ᱠᱚᱣᱟ, ᱡᱚᱛᱚ ᱱᱟᱦᱟᱜ ᱞᱮ ᱧᱮᱞ ᱦᱚᱪᱚ ᱯᱮᱭᱟ ᱱᱟᱦᱟᱜ᱾ ᱫᱮᱠᱷᱟ ᱧᱚᱜ ᱢᱮ ᱠᱟᱹᱴᱤᱡ, ᱛᱤᱱᱟᱹᱜ ᱢᱟᱨᱟᱝ ᱮᱢ ᱥᱟᱵ ᱞᱮᱫᱮᱭᱟ? ᱩᱱᱤ ᱵᱟᱭ ᱴᱟᱨᱦᱟᱣ ᱠᱟᱱ ᱴᱟᱨᱦᱟᱣ ᱜᱮ᱾ ᱟᱹᱰᱤ ᱦᱩᱰᱤᱧ ᱦᱩᱰᱤᱧ ᱫᱩᱬᱤ ᱜᱮ ᱱᱩᱭ ᱫᱚᱠᱚ ᱢᱮᱛᱟᱭᱟ, ᱵᱟᱹᱢᱵᱤ ᱫᱚ ᱵᱟᱝ ᱠᱟᱱᱟᱭ᱾ ᱟᱨ ᱱᱚᱜᱼᱚ ᱱᱚᱝᱠᱟ ᱱᱟᱦᱟᱜ ᱟᱹᱰᱤ ᱡᱳᱨ ᱟᱨᱮᱡ ᱞᱮ ᱪᱟᱹᱞᱩ ᱟᱠᱟᱫ, ᱜᱷᱚᱯᱚ ᱠᱷᱚᱸᱰᱚ ᱩᱛᱟᱹᱨ ᱜᱮ ᱱᱟᱦᱟᱜ ᱞᱮ, ᱱᱩᱠᱤᱱ ᱢᱟᱱᱮ ᱡᱟᱦᱟᱸ ᱛᱤᱱᱟᱹᱜ ᱱᱩᱠᱩ ᱱᱚᱰᱮ ᱦᱟᱹᱠᱩ ᱢᱟ ᱡᱟᱦᱟᱸ ᱢᱮᱱᱟᱜ ᱠᱚᱣᱟ, ᱱᱩᱜᱼᱩ ᱱᱩᱠᱤᱱ ᱨᱟᱛᱟ ᱠᱚᱲᱟ ᱫᱚ ᱢᱟᱨᱟᱝ ᱯᱟᱹᱲᱦᱟᱹ ᱠᱟᱱᱟ ᱠᱤᱱ᱾ ᱟᱨ ᱱᱩᱠᱤᱱ ᱫᱚ ᱯᱟᱹᱲᱦᱟᱹ ᱠᱟᱱᱟ ᱠᱤᱱ, ᱢᱚᱥᱟᱨᱤ ᱠᱤᱱ ᱥᱟᱵ ᱟᱠᱟᱫᱼᱟ, ᱱᱩᱠᱤᱱ ᱵᱟᱹᱠᱤᱱ ᱟᱨᱮᱡᱮᱜᱼᱟ, ᱢᱤᱫ ᱫᱷᱟᱣ ᱵᱟᱹᱠᱤᱱ ᱟᱨᱮᱡ ᱟᱠᱟᱫᱼᱟ᱾ ᱱᱩᱜᱼᱩ ᱱᱩᱠᱤᱱ ᱧᱮᱞᱮ ᱪᱮᱫ? ᱟᱨᱮᱡ ᱫᱟᱞᱤᱧ, ᱯᱩᱝ ᱯᱩᱝ ᱪᱟᱵᱟ ᱠᱟᱱᱟᱞᱤᱧ᱾ ᱯᱩᱝ ᱯᱩᱝ ᱠᱤᱱ ᱞᱟᱹᱭᱮᱫᱼᱟ ᱠᱤᱱ᱾ ᱟᱨ ᱱᱚᱜᱼᱚ ᱱᱚᱝᱠᱟ ᱦᱟᱱᱮ ᱯᱚᱞ ᱵᱷᱩᱜᱟᱹᱜ ᱠᱷᱚᱱ ᱚᱱᱮ ᱟᱨᱮᱡ ᱞᱮᱜᱼᱟ ᱞᱮ ᱠᱟᱹᱴᱤᱡ ᱚᱸᱰᱮ ᱠᱷᱚᱱ ᱦᱚᱸ᱾ ᱟᱨ ᱧᱮᱞᱮᱫᱼᱟ ᱯᱮ ᱪᱮᱫ ᱞᱮᱠᱟ ᱱᱟᱦᱟᱜ ᱞᱮ ᱟᱨᱮᱡᱮᱜᱼᱟ, ᱛᱤᱱᱟᱹᱜ ᱤᱭᱟᱹ, ᱢᱟᱱᱮ ᱠᱚᱥᱴᱚ᱾ ᱟᱨ ᱦᱟᱹᱠᱩ ᱦᱚᱸ ᱢᱤᱫ ᱵᱟᱹᱞᱴᱤᱱ ᱠᱚ ᱯᱮᱨᱮᱡ ᱦᱩᱭᱱᱟ ᱱᱟᱦᱟᱜ ᱱᱤᱛᱚᱜ ᱨᱮᱜᱮ ᱱᱟᱦᱟᱜ᱾ ᱛᱚ ᱟᱨᱦᱚᱸ ᱢᱮᱱᱟᱜ ᱠᱚᱜᱮ ᱦᱟᱹᱠᱩ, ᱛᱤᱱᱟᱹᱜ ᱦᱚᱲ ᱞᱮ ᱥᱟᱵ ᱠᱚᱣᱟ, ᱫᱚᱱᱮᱜᱼᱟ ᱠᱚ ᱩᱱᱠᱩ ᱵᱷᱤᱛᱟᱹᱨ ᱨᱮ, ᱧᱮᱞᱮᱫ ᱠᱚᱣᱟ ᱯᱮ ᱪᱮᱫ ᱞᱮᱠᱟ᱾ ᱟᱨ ᱛᱮᱦᱮᱧ ᱫᱚ ᱱᱟᱦᱟᱜ ᱟᱞᱮ ᱫᱚ ᱯᱟᱨᱟᱵᱽ ᱞᱮᱠᱟ ᱱᱟᱦᱟᱜ ᱞᱮ ᱵᱩᱡᱷᱟᱹᱣᱮᱫᱼᱟ ᱦᱟᱹᱠᱩ ᱧᱮᱞ ᱛᱮᱜᱮ᱾ ᱪᱮᱫ ᱯᱮ ᱢᱮᱱᱮᱫ ᱛᱟᱵᱚᱱᱟ? ᱯᱟᱨᱟᱵᱽ ᱞᱮᱠᱟ᱾ ᱩᱱᱤ ᱢᱟᱨᱟᱝ ᱵᱟᱹᱢᱵᱤ ᱱᱟᱦᱟᱜ, ᱩᱱᱤ, ᱢᱟᱱᱮ, ᱩᱱᱠᱩ ᱵᱟᱹᱢᱵᱤ ᱵᱟ, ᱵᱟᱹᱢᱵᱤ᱾ ᱢᱟᱱᱮ, ᱚᱸᱰᱮ ᱢᱟᱨᱟᱝ ᱢᱟᱨᱟᱝ ᱦᱟᱹᱠᱩ ᱢᱮᱱᱟᱜ ᱠᱚᱣᱟ, ᱩᱱᱠᱩ ᱠᱚ ᱥᱟᱵ ᱥᱟᱱᱟᱭᱮᱫ ᱠᱚᱣᱟ, ᱚᱱᱟ ᱟᱨᱮᱡ ᱫᱚ ᱵᱟᱭ ᱟᱨᱮᱡᱟ᱾ ᱮ ᱵᱤᱡᱚᱭ, ᱮᱠᱷᱟᱱ ᱫᱚ ᱞᱟᱹᱞᱩ ᱵᱮᱴᱟ ᱫᱚ ᱮᱠᱷᱟᱱ ᱫᱚ ᱯᱩᱨᱟᱹ ᱥᱟᱺᱰᱤ ᱯᱟᱲᱟᱣ ᱟᱠᱟᱱᱟ᱾ ᱱᱩᱭ, ᱱᱩᱭ, ᱱᱩᱭ ᱦᱟᱸᱰᱮ ᱯᱟᱨᱚᱢ ᱮᱱᱟ, ᱛᱟᱵ ᱮᱱᱟ ᱚᱸᱰᱮ, ᱚᱸᱰᱮ ᱫᱚ ᱛᱟᱵ ᱮᱱᱟ, ᱵᱩᱡᱷᱟᱹᱣ᱾ ᱫᱩᱠᱩ, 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 ᱫᱩᱠᱩ᱾ ᱟᱢᱟᱜ ᱠᱟᱴᱟ ᱥᱮᱫ ᱨᱮ᱾ ᱟᱢ ᱟᱨᱮᱡᱟ? ᱪᱮᱫ ᱤᱧ ᱟᱨᱮᱡ ᱧᱚᱜᱟ ᱠᱟᱹᱡ? ᱱᱩᱭ ᱧᱮᱞᱮ ᱯᱮ ᱛᱟᱞᱮ᱾ ᱱᱩᱭ ᱫᱚ ᱱᱟᱦᱟᱜ ᱜᱚᱨᱢᱮᱱᱴ ᱥᱟᱨᱵᱷᱤᱥᱤᱡ ᱠᱟᱱᱟ ᱛᱟᱞᱮ, ᱪᱮᱫ ᱞᱮᱠᱟ ᱟᱨᱮᱡᱟ? ᱢᱟᱱᱮ, ᱦᱮᱡ ᱮᱱ ᱠᱷᱟᱱ ᱚᱠᱚᱭ ᱦᱚᱸ ᱵᱟᱭ ᱛᱟᱦᱮᱸ ᱦᱚᱪᱚ ᱟᱞᱮᱭᱟ᱾ ᱟᱨ ᱫᱮᱞᱟ ᱢᱮᱛᱟᱞᱮ ᱦᱟᱹᱠᱩ ᱜᱮᱵᱚᱱ ᱡᱚᱢ ᱠᱚᱣᱟ᱾ ᱟᱨ ᱱᱩᱭ ᱢᱟᱱᱮ, ᱵᱟᱡᱟᱨ ᱨᱮ ᱛᱟᱦᱮᱸ ᱠᱟᱛᱮᱫ ᱢᱟᱱᱮ ᱚᱸᱰᱮ ᱟᱨ ᱤᱭᱟᱹ ᱜᱮ ᱵᱮᱥ ᱜᱮ ᱵᱟᱭ ᱵᱩᱡᱷᱟᱹᱜᱼᱟ ᱪᱮ, ᱟᱨ ᱱᱚᱰᱮ ᱠᱷᱟᱱ ᱫᱚ ᱞᱚᱥᱚᱫ ᱮᱱᱟᱭ, ᱚᱠᱟᱨᱮ ᱪᱤᱠᱟᱹᱭᱮᱱᱟ, ᱤᱱᱟᱹ ᱠᱚᱜᱮ ᱠᱷᱚᱡᱚᱜᱼᱟᱭ᱾ ᱟᱨ ᱱᱚᱜᱼᱚ ᱱᱚᱝᱠᱟ ᱱᱟᱦᱟᱜ ᱟᱞᱮ ᱫᱚ ᱛᱮᱦᱮᱧ ᱫᱚ ᱦᱟᱹᱠᱩ ᱢᱟᱱᱮ ᱜᱚᱡ ᱠᱚᱣᱟᱞᱮ, ᱦᱟᱹᱠᱩ ᱞᱮ ᱧᱟᱢ ᱠᱚᱣᱟ, ᱚᱱᱟ ᱪᱚᱠᱚᱨ ᱨᱮᱫᱚ ᱵᱟᱞᱮ ᱛᱟᱦᱮᱸ ᱠᱟᱱᱟ᱾ ᱛᱮᱦᱮᱧ ᱫᱚ ᱮᱱᱡᱚᱭ ᱜᱮ ᱠᱷᱟᱹᱞᱤ ᱛᱟᱦᱮᱸ ᱠᱟᱱ ᱛᱟᱦᱮᱸᱱ ᱟᱞᱮᱭᱟᱜ᱾ ᱟᱨ ᱱᱚᱣᱟ ᱮᱱᱡᱚᱭ ᱪᱮᱛᱟᱱ ᱨᱮ ᱟᱞᱮ ᱱᱩᱱᱟᱹᱜ ᱦᱟᱹᱠᱩ ᱞᱮ ᱧᱟᱢᱮᱫ ᱠᱚᱣᱟ ᱢᱮᱱᱛᱮ ᱟᱞᱮ ᱦᱚᱸ ᱵᱟᱞᱮ ᱵᱟᱲᱟᱭ ᱫᱟᱲᱮᱭᱟᱜ ᱠᱟᱱ ᱛᱟᱦᱮᱸᱫ᱾ ᱟᱨ ᱧᱮᱞᱮᱫᱼᱟ ᱯᱮ ᱛᱟᱦᱚᱞᱮ ᱱᱩᱭ ᱫᱚ ᱱᱟᱦᱟᱜ ᱵᱚᱨᱥᱚ ᱨᱮ ᱵᱟᱨ ᱫᱷᱟᱣ ᱜᱟᱱᱮ ᱦᱤᱡᱩᱜᱼᱟ ᱟᱨ ᱡᱚᱛᱚ ᱠᱚᱲᱟ ᱜᱮ ᱱᱟᱦᱟᱜ ᱮ ᱢᱟᱱᱮ ᱨᱟᱹᱥᱠᱟᱹ ᱦᱚᱪᱚ ᱞᱮᱭᱟ᱾ ᱢᱟᱱᱮ ᱚᱱᱠᱟᱱ ᱠᱚᱲᱟ ᱠᱟᱱᱟᱭ ᱛᱟᱞᱮ, ᱢᱟᱱᱮ ᱚᱠᱚᱭᱟᱜ ᱢᱚᱱ ᱨᱮᱦᱚᱸ ᱟᱹᱲᱤᱥ ᱜᱮ ᱵᱟᱭ ᱟᱹᱜᱩᱭᱟ, ᱢᱟᱱᱮ ᱡᱚᱛᱚ ᱦᱚᱲᱮ ᱠᱩᱥᱤ ᱦᱚᱪᱚ ᱞᱮᱭᱟ᱾ ᱟᱨ ᱡᱟᱦᱟᱱᱟᱜ ᱛᱮᱜᱮ ᱱᱟᱦᱟᱜ ᱨᱟᱹᱥᱠᱟᱹ ᱦᱚᱪᱚ ᱞᱮᱜᱮᱭᱟ᱾ ᱟᱨ ᱱᱚᱜᱼᱚ ᱱᱚᱝᱠᱟ ᱱᱟᱦᱟᱜ ᱛᱮᱦᱮᱧ ᱟᱹᱜᱩ ᱟᱠᱟᱫ ᱞᱮᱭᱟ, ᱛᱮᱦᱮᱧ ᱫᱚ ᱦᱟᱹᱠᱩ ᱟᱨᱮᱡ ᱟᱹᱜᱩ ᱟᱠᱟᱫ ᱞᱮᱭᱟ᱾ ᱟᱨ ᱦᱟᱹᱠᱩ ᱠᱚᱞᱮ ᱟᱨᱮᱡ ᱵᱟᱲᱟᱭᱮᱫ ᱠᱚᱣᱟ ᱱᱟᱦᱟᱜ᱾ ᱟᱨ ᱧᱮᱞ ᱠᱚᱣᱟ ᱵᱚᱱ ᱢᱩᱪᱟᱹᱫ ᱱᱟᱦᱟᱜ ᱛᱤᱱᱟᱹᱜ ᱜᱟᱱ ᱦᱟᱸᱜ ᱞᱮ ᱡᱟᱣᱨᱟᱭᱮᱫ ᱠᱚᱣᱟ ᱛᱟᱵᱚᱱ᱾ ᱟᱨ ᱱᱚᱜᱼᱚ ᱱᱚᱝᱠᱟ ᱱᱟᱦᱟᱜ ᱡᱚᱛᱚ ᱠᱚᱲᱟ ᱜᱮ ᱱᱟᱦᱟᱜ ᱟᱹᱜᱩ ᱟᱠᱟᱫ ᱵᱚᱱᱟ᱾ ᱦᱟᱹᱠᱩ ᱫᱚ ᱱᱟᱦᱟᱜ ᱛᱟᱵᱚᱱ ᱱᱩᱠᱩ ᱯᱮ ᱧᱮᱞᱮᱫ ᱠᱚᱣᱟ ᱪᱮᱫ ᱞᱮᱠᱟ ᱱᱩᱠᱩ ᱯᱩᱨᱟᱹ ᱥᱩᱵᱩᱫ ᱥᱩᱵᱩᱫ ᱟᱠᱟᱱᱟ ᱠᱚ᱾ ᱱᱚᱝᱠᱟ ᱜᱮ ᱱᱟᱦᱟᱜ ᱜᱚᱴᱟ ᱯᱚᱞ ᱥᱟᱨᱟ ᱢᱮᱱᱟᱜ ᱠᱚᱣᱟ ᱩᱱᱠᱩ ᱡᱤᱲᱤᱡ ᱡᱤᱲᱤᱡ ᱠᱚ ᱧᱮᱞᱚᱜ ᱠᱟᱱᱟ ᱠᱚ᱾ ᱟᱨ ᱤᱧ ᱫᱚ ᱢᱚᱥᱟᱨᱤ ᱛᱮ ᱪᱟᱯᱚ ᱤᱧ ᱧᱟᱢ ᱯᱮ ᱥᱟᱲᱟ ᱵᱚᱱ᱾ ᱵᱟᱝᱠᱷᱟᱱ ᱫᱚ ᱢᱚᱥᱟᱨᱤ ᱫᱚ᱾ ᱠᱚᱢᱮᱰᱤ᱾ ᱟᱨ ᱠᱩᱢᱟᱹᱝ ᱵᱚᱞᱚᱱᱟ᱾ ᱞᱮ ᱵᱤᱡᱚᱭ ᱠᱟᱠᱟ ᱛᱟᱞᱮ ᱵᱚᱞᱚᱱᱟᱭ᱾ ᱵᱚᱞᱚᱱᱟᱭ᱾ ᱩᱱᱤ ᱵᱟᱭ ᱜᱚᱡ ᱠᱚᱣᱟ, ᱩᱱᱤ ᱚᱠᱟᱛᱮ ᱵᱚᱞᱚᱱᱟ? ᱵᱤᱡᱚᱭ ᱠᱟᱠᱟ᱾ ᱵᱤᱡᱚᱭ ᱠᱟᱠᱟᱭ ᱵᱚᱞᱚᱱᱟ᱾ ᱵᱟᱝ, ᱩᱱᱤ ᱵᱚᱞᱚᱭᱮᱱᱟ᱾ ᱵᱟᱭ ᱜᱚᱡ ᱠᱚᱣᱟ, ᱪᱮᱫ ᱠᱷᱟᱹᱛᱤᱨ ᱵᱟᱭ ᱜᱚᱡ ᱠᱚᱣᱟ? ᱦᱮᱸ, ᱪᱮᱫ ᱠᱷᱟᱹᱛᱤᱨ ᱵᱟᱭ ᱜᱚᱡ ᱠᱚᱣᱟ? ᱤᱭᱟᱹᱜ ᱠᱟᱱ ᱦᱟᱸᱰᱮ, ᱢᱟᱱᱮ ᱤᱭᱟᱹᱜ ᱠᱟᱱ ᱦᱟᱸᱜ᱾ ᱵᱟᱨ ᱫᱮᱡ ᱟᱠᱟᱱᱟ, ᱦᱤᱞᱟᱹᱜ ᱠᱟᱱᱟ᱾ ᱯᱟᱪᱮ ᱧᱩᱨᱩᱜ ᱠᱟᱱ ᱪᱚᱴ ᱠᱷᱚᱱ, ᱜᱩᱲ ᱢᱮᱱᱛᱮ᱾ ᱫᱟᱨᱮ᱾ ᱢᱚᱥᱟᱨᱤ ᱵᱮᱥ ᱴᱷᱤᱠ ᱜᱮᱭᱟ᱾ ᱢᱚᱡᱟ ᱵᱩᱡᱷᱟᱹᱜ ᱠᱟᱱᱟ᱾ ᱦᱮᱸ? ᱢᱚᱥᱟᱨᱤ ᱵᱮᱥ ᱴᱷᱤᱠ᱾ ᱩᱱᱤ ᱫᱚ ᱦᱟᱹᱠᱩ᱾ ᱭᱟ, ᱚᱱᱟ ᱫᱚ ᱪᱮᱫ ᱵᱟᱠᱷᱨᱟ ᱯᱮ ᱫᱚᱦᱚᱭᱮᱫ ᱠᱚᱣᱟ ᱞᱮᱲᱟ? ᱱᱩᱠᱩ ᱢᱤᱥ ᱠᱚ ᱠᱷᱟᱱ ᱱᱚᱰᱮ ᱱᱚᱰᱮ ᱵᱟᱯᱮ ᱛᱟᱦᱮᱱᱟ ᱠᱟᱱ ᱛᱚ ᱵᱚᱢᱵᱤ? ᱵᱷᱩᱜᱟᱹᱜ ᱡᱟᱞᱟᱢ ᱟᱞᱚᱯᱮ ᱤᱭᱟᱹᱭᱟ᱾ ᱦᱮᱸ? ᱱᱚᱰᱮ ᱵᱟᱯᱮ ᱛᱟᱦᱮᱱᱟ ᱠᱟᱱ ᱛᱚ ᱵᱚᱢᱵᱤ? ᱚᱱᱟ ᱟᱲᱮ ᱨᱮ? ᱟᱲᱮ ᱨᱮᱫᱚ ᱱᱩᱜᱼᱩ ᱱᱩᱠᱤᱱ ᱜᱮ ᱱᱟᱦᱟᱜ᱾ ᱵᱟᱹᱪᱩᱜ ᱠᱚᱣᱟ᱾ ᱫᱤᱱ ᱮᱱᱟᱜ ᱧᱟᱢ ᱟᱠᱟᱫ ᱠᱷᱟᱱ ᱤᱧ ᱮᱢᱟᱭᱟ ᱱᱟᱦᱟᱜ᱾ ᱠᱟᱠᱟ, ᱚᱱᱟ ᱫᱟᱜ ᱫᱚ ᱦᱟᱱᱛᱮ ᱵᱟᱦᱨᱮ ᱚᱰᱚᱠᱟ᱾ ᱤᱱᱟᱹ ᱛᱮᱜᱮ ᱦᱩᱭᱩᱜᱼᱟ ᱱᱟᱦᱟᱜ᱾ ᱦᱩᱭᱩᱜᱼᱟ? ᱵᱟᱭ ᱦᱩᱭᱩᱜᱼᱟ ᱪᱮ? ᱵᱟᱲ ᱢᱤᱢᱤᱫ ᱵᱟᱹᱞᱴᱤᱱ ᱦᱟᱹᱠᱩ ᱠᱚ ᱦᱤᱡᱩᱜ ᱠᱟᱱᱟ, ᱢᱤᱢᱤᱫ ᱵᱟᱹᱞᱴᱤᱱ᱾ ᱦᱟᱹᱠᱩ ᱢᱤᱢᱤᱫ ᱵᱟᱹᱞᱴᱤᱱ ᱠᱚ ᱦᱤᱡᱩᱜ ᱠᱟᱱᱟ᱾ ᱧᱮᱞᱮᱫ ᱯᱮ ᱛᱟᱵᱚᱱ ᱢᱤᱢᱤᱫ ᱵᱟᱹᱞᱴᱤᱱ ᱦᱟᱹᱠᱩ᱾ ᱦᱳᱭ, ᱦᱩᱭᱩᱜᱼᱟ ᱠᱟᱱᱟ᱾ ᱦᱟᱸᱰᱮ ᱜᱮ ᱱᱟᱦᱟᱜ ᱚᱡᱚᱜ ᱡᱟᱭᱜᱟ ᱢᱟ ᱟᱨᱠᱤ ᱢᱮᱱᱟᱜᱼᱟ᱾ ᱱᱚᱰᱮ ᱦᱟᱹᱠᱩ ᱱᱟᱦᱟᱜ ᱯᱩᱨᱟᱹ ᱡᱩᱢ ᱧᱚᱜ ᱠᱟᱛᱮ ᱧᱮᱞ ᱦᱚᱪᱚᱭᱮᱫ ᱯᱮ ᱛᱟᱵᱚᱱ ᱦᱟᱸᱜ᱾ ᱟᱨ ᱱᱚᱰᱮ ᱵᱚᱞᱚ ᱟᱠᱟᱱᱟᱭ᱾ ᱚᱱᱟ ᱟᱹᱛᱩ ᱧᱚᱜ ᱢᱟ ᱱᱚᱝᱠᱟ ᱫᱮᱠᱷᱟ ᱧᱚᱜ ᱟᱠᱚ ᱢᱮ ᱦᱟᱹᱠᱩ ᱠᱚ ᱠᱟᱹᱴᱤᱡ, ᱩᱱᱠᱩ ᱚᱱᱠᱟᱱᱟᱜ ᱟᱹᱰᱤ ᱜᱟᱱ ᱜᱮ ᱦᱮᱱᱟᱜ ᱠᱚᱣᱟ ᱯᱟᱞᱮᱱ, ᱵᱟᱨᱭᱟ ᱯᱮᱭᱟ᱾ ᱛᱚ ᱱᱩᱭ ᱱᱟᱦᱟᱜ ᱧᱮᱞᱚᱜ ᱠᱟᱱᱟ ᱛᱟᱵᱚᱱ ᱪᱮᱫ ᱞᱮᱠᱟ ᱟᱹᱰᱤ ᱢᱟᱨᱟᱝ ᱜᱮ ᱱᱟᱦᱟᱜ ᱧᱮᱞᱚᱜ ᱠᱟᱱᱟ᱾ ᱦᱳᱭ, ᱵᱟᱢ ᱵᱷᱤᱡᱟ? ᱥᱟᱵᱤᱱ᱾ ᱫᱟᱞ ᱢᱮ, ᱫᱟᱞ ᱢᱮ᱾ ᱪᱮᱞᱟ ᱥᱟᱵᱤᱱ? ᱦᱚᱸ, ᱥᱟᱵᱮ ᱢᱮ᱾ ᱱᱤᱛᱟᱜ ᱵᱟᱢ ᱥᱟᱵ ᱫᱟᱲᱮᱭᱟᱜᱼᱟ᱾ ᱜᱮᱫ ᱜᱚᱫ ᱠᱟᱭ ᱱᱟᱦᱟᱜ ᱵᱟᱪᱮ? ᱜᱚᱡ ᱦᱚᱸ ᱵᱟᱢ ᱜᱚᱡ ᱠᱚᱣᱟ ᱦᱟᱹᱠᱩ, ᱤᱭᱟᱹ, ᱵᱟᱹᱢᱤ ᱦᱚᱸ ᱢᱤᱫ ᱦᱚᱪᱚᱭ ᱢᱮ ᱟᱢ ᱫᱚ᱾ ᱦᱚᱪᱚᱭ ᱢᱮ, ᱦᱚᱸ, ᱱᱟᱛᱮ ᱠᱩᱪᱤ, ᱱᱟᱛᱮ ᱠᱩᱪᱤ ᱞᱟᱹᱭ ᱢᱮ, ᱱᱟᱛᱮ ᱠᱷᱚᱱ ᱱᱚᱰᱮ ᱵᱚᱞᱚ ᱠᱚᱜᱼᱟ᱾ ᱟᱢ ᱫᱚ ᱵᱟᱢ ᱜᱚᱡ ᱠᱚᱣᱟ, ᱵᱩᱡᱷᱟᱹᱣ᱾ ᱦᱳᱭ, ᱢᱟ᱾ ᱵᱟᱹᱭ ᱵᱟᱹᱭ ᱛᱮ᱾ ᱟᱹᱰᱤ ᱱᱟᱯᱟᱭ ᱥᱟᱵ ᱠᱮᱫᱮᱭᱟ ᱞᱮ, ᱧᱮᱞ ᱯᱮ ᱵᱟᱹᱞᱴᱤ ᱨᱮ ᱯᱩᱨᱟᱹ ᱱᱟᱦᱟᱜ᱾ ᱩᱱᱤ ᱤᱪᱟᱹᱜ ᱦᱚᱸ ᱥᱟᱵ ᱯᱮ ᱟᱫᱚ ᱪᱮᱫ? ᱦᱟᱹᱠᱩ᱾ ᱟᱨ ᱦᱟᱹᱠᱩ ᱜᱚᱡ ᱥᱮᱫ ᱠᱷᱚᱱ ᱫᱚ ᱱᱟᱦᱟᱜ ᱱᱤᱛᱚᱜ ᱫᱚ ᱱᱟᱦᱟᱜ ᱨᱩᱣᱟᱹᱲ ᱦᱩᱭᱩᱜ ᱠᱟᱱᱟ᱾ ᱟᱨ ᱟᱫᱷᱟ ᱦᱚᱲ ᱫᱚᱠᱚ ᱢᱟᱲᱟᱝ ᱮᱱᱟ, ᱤᱧ ᱫᱚᱧ ᱛᱟᱭᱚᱢ ᱧᱚᱜ ᱟᱠᱟᱱ ᱛᱟᱦᱮᱸᱫ᱾ ᱟᱨ ᱛᱤᱱᱟᱹᱝ ᱱᱟᱦᱟᱜ ᱦᱩᱭᱩᱜ ᱠᱟᱱᱟ, ᱦᱟᱹᱱᱠᱩ ᱦᱟᱱᱟ ᱠᱚᱨᱮ ᱠᱚ ᱩᱴᱷᱟᱹᱣ ᱟᱠᱟᱱᱟ, ᱟᱨ ᱱᱩᱠᱩ ᱱᱟᱦᱟᱜ ᱱᱚᱣᱟ ᱠᱚᱨᱮ ᱢᱮᱱᱟᱜ ᱠᱚᱣᱟ᱾ ᱟᱨ ᱢᱟᱲᱟᱝ ᱥᱮᱫ ᱠᱚ ᱦᱮᱱᱟᱜ ᱠᱚᱣᱟ, ᱟᱨ ᱛᱟᱭᱚᱢ ᱠᱚᱨᱮ ᱱᱟᱦᱟᱜ ᱢᱮᱱᱟᱜ ᱠᱚᱣᱟ ᱦᱚᱲ ᱫᱚ ᱛᱟᱵᱚᱱ ᱱᱟᱦᱟᱜ᱾ ᱟᱨ ᱜᱚᱴᱟ ᱜᱮ ᱱᱟᱦᱟᱜ ᱱᱚᱝᱠᱟ ᱦᱤᱴᱟᱹᱝ ᱡᱟᱲᱟᱝ, ᱦᱤᱴᱟᱹᱝ ᱡᱟᱲᱟᱝ ᱜᱮ ᱱᱟᱦᱟᱜ ᱦᱮᱡ ᱮᱱᱟ᱾ ᱟᱨ ᱦᱟᱹᱠᱩ ᱦᱚᱸ ᱰᱷᱮᱨ ᱜᱮᱞᱮ ᱜᱚᱡ ᱠᱮᱫ ᱠᱚᱣᱟ ᱥᱮ, ᱮᱱᱠᱷᱟᱱ ᱫᱚ ᱢᱮᱱᱟᱜ ᱠᱚᱣᱟ, ᱫᱮᱞᱟ ᱵᱚᱱ ᱩᱴᱷᱟᱹᱜ ᱟᱵᱚᱱ, ᱟᱹᱲᱤᱥ ᱮᱱᱟ ᱠᱚ, ᱛᱟᱨᱟ ᱫᱚ ᱢᱮᱱᱟᱜ ᱠᱚ, ᱤᱱᱟᱹᱜ ᱜᱮᱵᱚᱱ ᱜᱚᱡ ᱠᱚᱣᱟ, ᱤᱧ ᱫᱩᱧ ᱩᱴᱷᱟᱹᱣ ᱩᱛᱟᱹᱨᱚᱜ ᱠᱟᱱᱟ, ᱦᱟᱹᱠᱩᱢ ᱪᱤᱠᱟ ᱠᱚᱣᱟ ᱱᱟᱦᱟᱜ ᱩᱱᱟᱹᱜ ᱜᱟᱱ ᱜᱚᱡ ᱠᱟᱛᱮᱫ ᱦᱚᱸ᱾ ᱛᱚ ᱚᱱᱟ ᱠᱚ ᱵᱷᱟᱹᱵᱤ ᱵᱟᱲᱟ ᱠᱟᱛᱮᱫ ᱠᱚ ᱟᱫᱷᱟ ᱠᱚᱫᱚ ᱠᱚ ᱦᱮᱡ ᱤᱫᱤᱭᱮᱱᱟ ᱠᱚ᱾ ᱟᱫᱚ ᱧᱮᱞ ᱠᱚᱣᱟ ᱱᱟᱦᱟᱜ ᱵᱚᱱ ᱱᱚᱰᱮ ᱛᱤᱱᱟᱹᱜ ᱞᱮ ᱜᱚᱡ ᱟᱠᱟᱫ ᱠᱚᱣᱟ ᱡᱚᱛᱚ ᱦᱚᱲ᱾ ᱱᱤᱠᱩ ᱱᱤᱱᱟᱹᱜ ᱜᱮ ᱱᱟᱦᱟᱜ ᱞᱮ ᱜᱚᱡ ᱞᱮᱫ ᱠᱚᱣᱟ, ᱟᱨ ᱱᱤᱱᱟᱹᱜ ᱨᱮᱜᱮ ᱢᱚᱱ ᱫᱚ ᱢᱟᱱᱟᱣ ᱮᱱᱟ ᱛᱟᱞᱮ᱾ ᱫᱩᱠᱷᱤᱭᱟᱹ ᱢᱟᱥᱮ ᱡᱚᱥ ᱩᱫᱩᱜ ᱢᱮ᱾ ᱱᱤᱭᱟᱹ ᱫᱚ ᱴᱷᱤᱠ ᱜᱮ ᱫᱚ᱾ ᱯᱩᱨᱟᱹ ᱵᱟᱹᱢᱵᱤ ᱠᱚᱫᱚ ᱱᱟᱦᱟᱜ ᱥᱟᱢᱟᱜ ᱠᱮᱫ ᱠᱚᱣᱟᱞᱮ ᱱᱟᱦᱟᱜ᱾ ᱵᱤᱞᱤ ᱯᱟᱹᱥᱤᱨᱮᱜᱼᱟ, ᱥᱤᱢ ᱱᱟᱦᱟᱜ ᱮᱢ ᱮᱢᱚᱜᱼᱟ᱾ ᱨᱟᱢ ᱵᱟᱹᱵᱩ ᱫᱚ ᱱᱟᱦᱟᱜ ᱛᱟᱵᱚᱱ ᱩᱱᱠᱩ ᱠᱩᱪᱞᱟᱹ ᱱᱟᱦᱟᱜ᱾ ᱩᱱᱠᱩ ᱮᱠᱷᱟᱞ ᱞᱮᱫ ᱠᱚᱣᱟ᱾ ᱟᱨ ᱯᱩᱴᱷᱤ ᱢᱤᱫ ᱥᱟᱭᱤᱰ ᱨᱮ ᱫᱚᱦᱚ ᱠᱚᱢᱟ, ᱚᱱᱠᱟ ᱤᱭᱟᱹ ᱫᱷᱟᱨᱟ ᱠᱚ, ᱮᱱᱠᱷᱟᱱ ᱦᱚᱭᱛᱳ ᱤᱧ ᱴᱷᱮᱱ ᱜᱟᱱᱚᱜᱼᱟ᱾ ᱩᱱᱠᱩ ᱫᱟᱞ ᱠᱚ? ᱡᱳᱨ ᱨᱮᱫᱚ ᱱᱚᱝᱠᱟᱢ ᱤᱭᱟᱹ ᱤᱫᱤ ᱠᱚ ᱨᱮᱦᱚᱸ ᱦᱩᱰᱤᱧ ᱫᱷᱟᱨᱟ ᱠᱚ᱾ ᱚᱱᱛᱮ ᱨᱮᱜᱮ ᱦᱮᱱᱟᱜ ᱫᱚ᱾ ᱚᱠᱟᱨᱮ ᱪᱮᱫ ᱵᱚᱦᱚᱜ ᱯᱟᱹᱥᱤᱨᱟᱢ ᱠᱟᱱᱟ? ᱛᱤᱱᱟᱹᱜ ᱢᱟᱨᱟᱝ ᱯᱩᱨᱟᱹ ᱜᱚᱴᱟ? ᱡᱚᱛᱚ ᱜᱮᱫ ᱠᱷᱟᱹᱱᱤ ᱪᱟᱵᱟ ᱠᱟᱜᱼᱟ᱾